ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱡᱷᱚᱛᱚ ᱦᱚᱲ ᱵᱟᱠᱷᱨᱟ ᱜᱮ, ᱡᱷᱚᱛᱚ ᱦᱚᱲ ᱜᱮᱵᱚᱱ ᱧᱮᱞ ᱫᱟᱲᱮᱭᱟᱜᱼᱟ, ᱢᱟᱱᱟ ᱫᱚ ᱵᱟᱹᱱᱩᱜᱼᱟ, ᱢᱮᱱᱠᱷᱟᱱ ᱡᱟᱹᱥᱛᱤ ᱫᱚ ᱜᱟᱹᱦᱤᱨ ᱥᱟᱺᱦᱤᱡ ᱫᱚᱵᱚᱱ ᱤᱫᱤᱭ ᱢᱟ ᱡᱟᱦᱟᱸᱭ ᱠᱚ ᱚᱞᱪᱤᱠᱤ ᱵᱚᱱ ᱵᱤᱨᱩᱫᱮᱜᱼᱟ, ᱡᱟᱦᱟᱸᱭ ᱠᱚ ᱦᱟᱸᱜ ᱚᱞᱪᱤᱠᱤ ᱵᱟᱝ ᱵᱚᱱ ᱠᱩᱥᱤᱭᱟᱜ ᱠᱟᱱᱟ, ᱦᱟᱱᱟ ᱱᱟᱣᱟ ᱵᱚᱱ ᱞᱟᱹᱭᱮᱜᱼᱟ, ᱛᱚ ᱩᱱᱠᱩ ᱫᱚ ᱜᱟᱹᱦᱤᱨ ᱥᱟᱺᱦᱤᱡ ᱵᱚᱱ ᱤᱫᱤᱭ ᱢᱟ᱾ ᱢᱮᱱᱠᱷᱟᱱ ᱤᱧ ᱫᱚ ᱚᱠᱚᱭ ᱦᱚᱸ ᱚᱱᱠᱟ ᱫᱚ ᱨᱳᱥᱴ ᱠᱚᱫᱚ ᱵᱟᱹᱧ ᱨᱳᱥᱴᱮᱫ ᱠᱚᱣᱟ, ᱥᱮ ᱨᱚᱦᱮᱫ ᱦᱚᱸ ᱵᱟᱝᱟ, ᱠᱷᱟᱹᱯᱟᱹᱨᱤ ᱞᱮᱠᱟ ᱦᱚᱸ ᱵᱟᱝᱟ᱾ ᱢᱤᱫᱴᱟᱝ ᱠᱟᱛᱷᱟ ᱤᱧ ᱞᱟᱹᱭ ᱥᱟᱱᱟᱧ ᱠᱟᱱᱟ, ᱢᱟᱱᱮ ᱚᱱᱟ ᱠᱟᱹᱴᱤᱡ ᱵᱩᱡᱷᱟᱹᱣ ᱥᱟᱱᱟᱧ ᱠᱟᱱᱟ᱾ ᱚᱱᱟ ᱡᱩᱫᱤ ᱦᱟᱸᱜ ᱯᱮ ᱵᱩᱡᱷᱟᱹᱣ ᱧᱟᱢ ᱠᱮᱜᱼᱟ, ᱛᱚᱵᱮ ᱢᱟ ᱟᱹᱰᱤ ᱵᱮᱥ ᱠᱟᱛᱷᱟ᱾ ᱡᱩᱫᱤ ᱵᱟᱝ ᱯᱮ ᱵᱩᱡᱷᱟᱹᱣ ᱧᱟᱢ ᱞᱮᱜᱼᱟ, ᱚᱱᱟ ᱦᱚᱸ ᱵᱮᱥ ᱠᱟᱛᱷᱟ ᱜᱮ, ᱚᱱᱟ ᱫᱚ ᱟᱯᱮᱭᱟᱜ ᱢᱚᱨᱡᱤ ᱠᱟᱱᱟ, ᱤᱧ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱡᱮᱦᱮᱛᱩ ᱤᱧ ᱥᱳᱥᱟᱞ ᱢᱤᱰᱤᱭᱟ ᱨᱤᱧ ᱧᱮᱞ ᱠᱟᱜᱼᱟ, ᱱᱤᱭᱩᱡᱽ ᱠᱚ ᱵᱷᱟᱭᱨᱟᱞᱚᱜ ᱠᱟᱱᱟ, ᱡᱟᱦᱟᱸ ᱠᱟᱛᱷᱟ ᱠᱚ ᱟᱸᱡᱚᱢᱚᱜ ᱠᱟᱱᱟ, ᱚᱱᱟ ᱠᱚ ᱤᱧ ᱴᱷᱤᱠ ᱫᱷᱟᱨᱟ ᱵᱟᱹᱧ ᱵᱩᱡᱷᱟᱹᱣ ᱞᱮᱜᱼᱟ᱾ ᱟᱯᱮ ᱠᱤᱪᱷᱩ ᱜᱟᱱ ᱵᱟᱹᱲᱤᱡ ᱠᱟᱛᱷᱟ ᱠᱚᱯᱮ ᱨᱚᱲᱮᱜᱼᱟ, ᱚᱱᱮ ᱚᱱᱟᱜᱮ ᱠᱞᱤᱭᱟᱨ ᱥᱟᱺᱦᱤᱡ ᱤᱧ ᱞᱟᱹᱞᱟᱹᱭ ᱥᱟᱱᱟᱧ ᱠᱟᱱᱟ, ᱤᱧᱟᱹᱜ ᱢᱟᱭᱤᱱᱰ ᱨᱮ ᱡᱟᱦᱟᱸ ᱢᱮᱱᱟᱜ ᱠᱟᱜᱼᱟ, ᱚᱱᱟ ᱦᱤᱥᱟᱹᱵ ᱛᱮ᱾ ᱟᱪᱪᱷᱟ, ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱱᱚᱣᱟ ᱜᱟᱹᱦᱤᱨ ᱥᱮᱫ ᱵᱚᱱ ᱵᱚᱞᱚ ᱞᱮᱱ ᱜᱮ᱾ ᱛᱚ ᱱᱚᱣᱟ ᱞᱟᱦᱟᱨᱮ ᱢᱤᱫᱴᱟᱝ ᱚᱞᱪᱤᱠᱤ ᱵᱤᱨᱳᱫᱷᱤ ᱠᱚ ᱵᱟᱠᱷᱨᱟ ᱢᱤᱫᱴᱟᱝ ᱵᱷᱤᱰᱤᱭᱳᱧ ᱟᱲᱟᱜ ᱞᱮᱫ ᱜᱮᱭᱟ ᱟᱹᱰᱤ ᱞᱟᱦᱟᱨᱮ, ᱚᱱᱟ ᱫᱚ ᱢᱟᱲᱟᱝ ᱫᱷᱟᱣ ᱡᱟᱦᱟᱸ ᱵᱤᱨᱳᱫᱷ ᱠᱚ ᱪᱟᱹᱞᱩ ᱞᱮᱱᱟ, ᱚᱱᱟ ᱤᱫᱤ ᱠᱟᱛᱮ᱾ ᱟᱪᱪᱷᱟ, ᱱᱤᱛᱚᱜ ᱟᱨᱦᱚᱸ ᱫᱩᱥᱨᱟᱹ ᱡᱳᱨᱥᱳᱨ ᱟᱠᱟᱱᱟ᱾ ᱢᱤᱫᱴᱟᱝ ᱠᱩᱲᱤ ᱜᱤᱫᱽᱨᱟᱹ, ᱟᱹᱰᱤ ᱡᱳᱨᱥᱳᱨ, ᱜᱤᱫᱽᱨᱟᱹ ᱢᱟ ᱵᱟᱭ ᱜᱤᱫᱽᱨᱟᱹ, ᱢᱟᱨᱟᱝ ᱜᱮᱭᱟᱭ ᱦᱟᱸᱜ, ᱢᱟᱱᱮ ᱠᱩᱲᱤ ᱦᱚᱯᱚᱱ ᱠᱟᱱᱟᱭ᱾ ᱩᱱᱤ ᱦᱟᱸᱜ ᱠᱟᱹᱴᱤᱡ ᱡᱳᱨ ᱧᱚᱜ ᱛᱮ, ᱟᱹᱰᱤ ᱡᱳᱨ ᱧᱚᱜ ᱛᱮ ᱚᱞᱪᱤᱠᱤ ᱵᱤᱨᱳᱫᱷ ᱤᱫᱤ ᱠᱟᱛᱮ ᱦᱟᱸᱜ ᱠᱟᱛᱷᱟ ᱠᱚᱭ ᱞᱟᱹᱭ ᱧᱚᱜᱮᱜᱼᱟ᱾ ᱠᱤᱪᱷᱩ ᱜᱟᱱ ᱣᱟᱨᱰ ᱮ ᱞᱟᱹᱭᱮᱜᱼᱟᱭ, ᱚᱱᱟ ᱠᱚ ᱠᱟᱛᱷᱟ ᱤᱫᱤ ᱠᱟᱛᱮ ᱠᱟᱹᱴᱤᱡ ᱵᱚᱱ ᱪᱚᱨᱪᱟᱭᱟ᱾ ᱛᱚ ᱢᱟᱲᱟᱝ ᱫᱷᱟᱣ ᱦᱚᱸ ᱚᱱᱠᱟᱱ ᱣᱟᱨᱰ ᱜᱮᱠᱚ ᱞᱟᱹᱭ ᱞᱮᱜᱼᱟ, ᱱᱤᱭᱟᱹ ᱫᱷᱟᱣ ᱦᱚᱸ ᱩᱱᱤ ᱚᱱᱠᱟᱱ ᱠᱟᱛᱷᱟ ᱜᱮ ᱞᱟᱹᱭᱮᱜᱼᱟ᱾ ᱩᱱᱤ ᱢᱤᱫᱴᱟᱝ ᱣᱟᱨᱰ ᱮ ᱞᱟᱹᱭᱮᱜᱼᱟ, ᱟᱱᱥᱟᱭᱮᱱᱴᱤᱯᱷᱤᱠ᱾ ᱱᱚᱜᱼᱚ ᱱᱚᱣᱟ ᱣᱟᱨᱰ ᱠᱚ ᱞᱟᱹᱭᱮᱜᱼᱟ ᱟᱹᱰᱤᱜᱟᱱ, ᱡᱮ ᱡᱟᱦᱟᱸᱭ ᱠᱚ ᱚᱞᱪᱤᱠᱤ ᱠᱚ ᱵᱤᱨᱳᱫᱷᱮᱜᱼᱟ, ᱡᱮ ᱚᱞᱪᱤᱠᱤ ᱫᱚ ᱟᱱᱥᱟᱭᱮᱱᱴᱤᱯᱷᱤᱠ ᱜᱮᱭᱟ, ᱚᱵᱳᱭᱜᱟᱱᱤᱠ ᱜᱮᱭᱟ, ᱱᱚᱜᱼᱚ ᱱᱚᱣᱟ ᱠᱟᱛᱷᱟ ᱠᱚ ᱞᱟᱹᱭᱮᱜᱼᱟ᱾ ᱟᱫᱚ ᱱᱚᱜᱼᱚ ᱱᱚᱣᱟ ᱪᱮᱛᱟᱱ ᱨᱮᱜᱮ ᱤᱧ ᱦᱟᱸᱜ ᱠᱤᱪᱷᱩ ᱜᱟᱱ ᱠᱟᱛᱷᱟ ᱦᱟᱸᱜ ᱤᱧ ᱞᱟᱹᱭ ᱞᱮᱜᱟ᱾ ᱟᱱᱥᱟᱭᱮᱱᱴᱤᱯᱷᱤᱠ, ᱚᱵᱳᱭᱜᱟᱱᱤᱠ ᱫᱚ ᱚᱠᱟ ᱵᱚᱱ ᱢᱮᱛᱟᱜ ᱠᱟᱱᱟ? ᱡᱟᱦᱟᱸ ᱵᱤᱜᱽᱜᱟᱱ ᱛᱮ ᱵᱟᱝ ᱪᱟᱞᱟᱜ ᱠᱟᱱᱟ, ᱚᱱᱮ ᱚᱱᱟᱜᱮ ᱚᱵᱳᱭᱜᱟᱱᱤᱠ᱾ ᱢᱟᱱᱮ ᱚᱠᱟ ᱥᱟᱭᱮᱱᱴᱤᱯᱷᱤᱠ ᱣᱮ ᱛᱮ ᱵᱟᱝ ᱯᱨᱩᱵᱷᱚᱜ ᱠᱟᱱᱟ, ᱚᱱᱮ ᱚᱱᱟᱜᱮ ᱟᱱᱥᱟᱭᱮᱱᱴᱤᱯᱷᱤᱠ ᱫᱚᱵᱚᱱ ᱢᱮᱛᱟᱜ ᱠᱟᱱᱟ᱾ ᱥᱟᱭᱮᱱᱴᱤᱯᱷᱤᱠ ᱣᱮ ᱛᱮ ᱚᱠᱟ ᱵᱟᱝ ᱯᱨᱩᱵᱷᱚᱜ ᱠᱟᱱᱟ, ᱚᱱᱟ ᱜᱮᱛᱚ᱾ ᱤᱧ ᱡᱟᱦᱟᱸᱧ ᱵᱷᱟᱹᱵᱤᱭᱮᱜᱼᱟ, ᱤᱧ ᱫᱚ ᱦᱟᱸᱜ ᱴᱷᱤᱠ ᱤᱧ ᱞᱟᱹᱭᱮᱜᱼᱟ, ᱟᱫᱚ ᱟᱯᱮ ᱪᱮᱫ ᱯᱮ ᱵᱷᱟᱹᱵᱤᱭᱮᱜᱼᱟ ᱵᱟᱹᱧ ᱵᱟᱲᱟᱭᱟ᱾ ᱛᱚᱵᱮ ᱮᱠᱡᱟᱢᱯᱚᱞ ᱢᱤᱫᱴᱟᱝ ᱤᱧ ᱤᱫᱤᱭᱟ, ᱤᱝᱞᱤᱥ ᱛᱮ ᱢᱤᱫᱴᱟᱝ ᱡᱤᱱᱤᱥ, ᱥᱟᱯᱳᱡᱽ ᱪᱮᱫ ᱤᱧ ᱞᱟᱹᱭᱟ, ᱤᱝᱞᱤᱥ ᱛᱮ ᱢᱤᱫᱴᱟᱝ ᱡᱚᱢ ᱡᱤᱱᱤᱥ ᱵᱚᱱ ᱨᱚᱯᱚᱲᱟ᱾ ᱡᱚᱢ ᱡᱤᱱᱤᱥ ᱪᱮᱫ? ᱠᱟᱭᱨᱟ᱾ ᱟᱵᱚ ᱚᱠᱟ ᱡᱟᱦᱟᱸ ᱠᱟᱭᱨᱟ ᱵᱚᱱ ᱞᱟᱹᱭᱮᱜᱼᱟ, ᱦᱤᱱᱫᱤ ᱛᱮᱫᱚ ᱠᱮᱞᱟ ᱠᱚ ᱢᱮᱛᱟᱜ ᱠᱟᱱᱟ, ᱤᱝᱞᱤᱥ ᱛᱮᱫᱚ ᱵᱟᱱᱟᱱᱟ ᱠᱚ ᱢᱮᱛᱟᱜ ᱠᱟᱱᱟ᱾ ᱟᱪᱪᱷᱟ, ᱤᱝᱞᱤᱥ ᱦᱚᱲ ᱵᱟᱱᱟᱱᱟ ᱠᱚ ᱢᱮᱱ ᱠᱮᱜᱼᱟ, ᱢᱮᱱᱠᱷᱟᱱ ᱟᱵᱚ ᱢᱟ ᱵᱟᱱᱟᱱᱟ ᱢᱟ ᱵᱟᱵᱚᱱ ᱞᱟᱹᱭᱮᱜᱼᱟ, ᱟᱵᱚ ᱫᱚᱵᱚᱱ ᱞᱟᱹᱭᱮᱜᱼᱟ ᱠᱟᱭᱨᱟ᱾ ᱢᱮᱱᱠᱷᱟᱱ ᱚᱱᱟ ᱟᱱᱥᱟᱭᱮᱱᱴᱤᱯᱷᱤᱠ ᱢᱮᱱᱛᱮ ᱵᱚᱱ ᱞᱟᱹᱭ ᱫᱟᱲᱮᱭᱟᱜᱼᱟ ᱠᱤ? ᱥᱟᱭᱮᱱᱴᱤᱯᱷᱤᱠ ᱠᱟᱱᱟ, ᱯᱨᱩᱵᱷ, ᱟᱵᱚ ᱢᱟᱵᱚᱱ ᱵᱩᱡᱷᱟᱹᱣ ᱫᱟᱲᱮᱭᱟᱜ ᱠᱟᱱᱟ, ᱯᱨᱩᱵᱷᱚᱜ ᱠᱟᱱᱟ᱾ ᱵᱟᱱᱟᱱᱟ ᱚᱠᱟ ᱤᱝᱞᱤᱥ ᱦᱚᱲ ᱠᱚ ᱞᱟᱹᱭᱮᱜᱼᱟ, ᱦᱤᱱᱫᱤ ᱦᱚᱲ ᱫᱚ ᱠᱮᱞᱟ ᱠᱚ ᱞᱟᱹᱭᱮᱜᱼᱟ, ᱟᱞᱮ ᱥᱮᱫ ᱫᱚ ᱚᱱᱟ ᱫᱚ ᱠᱟᱭᱨᱟ ᱠᱚ ᱢᱮᱛᱟᱜ ᱠᱟᱱᱟ᱾ ᱯᱨᱩᱵᱷ ᱮᱱᱟ, ᱥᱤᱢᱯᱩᱞ ᱣᱟᱨᱰ᱾ ᱟᱪᱪᱷᱟ, ᱟᱨ ᱢᱤᱫᱴᱟᱝ ᱠᱟᱛᱷᱟ ᱵᱚᱱ ᱞᱟᱹᱭᱟ, ᱥᱟᱯᱳᱡᱽ ᱯᱚᱴᱟᱴᱳ, ᱤᱝᱞᱤᱥ ᱛᱮ ᱯᱚᱴᱟᱴᱳ ᱠᱚ ᱢᱮᱱ ᱠᱮᱜᱼᱟ ᱡᱟᱦᱟᱸ, ᱚᱱᱟ ᱫᱚ ᱦᱤᱱᱫᱤ ᱛᱮᱫᱚ ᱟᱹᱞᱩ ᱠᱚ ᱢᱮᱛᱟᱜ ᱠᱟᱱᱟ᱾ ᱤᱝᱞᱤᱥ ᱛᱮ ᱯᱚᱴᱟᱴᱳ, ᱦᱤᱱᱫᱤ ᱛᱮᱫᱚ ᱟᱹᱞᱩ, ᱥᱟᱱᱛᱟᱲ ᱛᱮ ᱟᱞᱮ ᱥᱮᱫ ᱫᱚ ᱟᱹᱲᱩ ᱠᱚ ᱢᱮᱛᱟᱜ ᱠᱟᱱᱟ᱾ ᱟᱹᱲᱩ, ᱟᱹᱲᱩᱢ ᱩᱛᱩ ᱠᱟᱜᱼᱟ᱾ ᱟᱨ ᱠᱤᱪᱷᱩ ᱜᱟᱱ ᱦᱚᱲ ᱫᱚ ᱟᱹᱞᱩᱢ ᱩᱛᱩ ᱠᱟᱜᱼᱟ, ᱚᱱᱠᱟ ᱦᱚᱸᱠᱚ ᱞᱟᱹᱭ ᱜᱮᱭᱟ᱾ ᱢᱮᱱᱠᱷᱟᱱ ᱤᱝᱞᱤᱥ ᱦᱚᱲ ᱫᱚ ᱟᱹᱞᱩ ᱩᱛᱩ ᱫᱚ ᱵᱟᱭ ᱵᱩᱡᱷᱟᱹᱣᱟ, ᱤᱝᱞᱤᱥ ᱦᱚᱲ ᱫᱚᱭ ᱞᱟᱹᱭᱟ ᱪᱮᱫ? ᱯᱚᱴᱟᱴᱳ ᱠᱟᱨᱤ, ᱯᱚᱴᱟᱴᱳ ᱠᱟᱨᱤ, ᱩᱛᱩ ᱢᱟ ᱦᱟᱸᱜ ᱠᱟᱨᱤ ᱠᱚ ᱢᱮᱛᱟᱜ ᱠᱟᱱᱟ᱾ ᱛᱚ ᱱᱚᱜᱼᱚᱭ ᱱᱚᱣᱟ ᱢᱤᱫᱴᱟᱝ ᱠᱟᱛᱷᱟ᱾ ᱟᱪᱪᱷᱟ, ᱢᱟᱹᱱᱢᱤ, ᱟᱵᱚ ᱡᱟᱦᱟᱸᱭ ᱢᱟᱹᱱᱢᱤ, ᱩᱱᱠᱩ ᱫᱚ ᱤᱝᱞᱤᱥ ᱛᱮᱫᱚ ᱢᱮᱱ ᱠᱚ ᱢᱮᱛᱟ ᱠᱚ ᱠᱟᱱᱟ᱾ ᱫᱷᱚᱨᱚ ᱡᱚ ᱢᱮᱱ, ᱠᱩᱲᱤ ᱦᱚᱲ ᱠᱷᱟᱱ ᱫᱚ ᱳᱢᱮᱱ, ᱚᱱᱮ ᱚᱱᱠᱟ ᱠᱚ ᱢᱮᱛᱟ ᱠᱚᱣᱟ᱾ ᱟᱨ ᱦᱤᱱᱫᱤ ᱠᱚᱛᱮ ᱫᱚ ᱢᱚᱦᱤᱞᱟ ᱠᱚ ᱢᱮᱛᱟ ᱠᱚᱣᱟ ᱠᱩᱲᱤ ᱦᱚᱯᱚᱱ ᱠᱚᱫᱚ, ᱠᱚᱲᱟ ᱠᱚᱫᱚ ᱯᱩᱨᱩᱥ ᱠᱚ ᱢᱮᱛᱟ ᱠᱚᱣᱟ᱾ ᱟᱪᱪᱷᱟ, ᱥᱟᱱᱛᱟᱲ ᱛᱮᱫᱚ ᱚᱱᱠᱟ ᱫᱚ ᱵᱟᱝᱟ, ᱥᱟᱱᱛᱟᱲ ᱛᱮᱫᱚ ᱠᱚᱲᱟ ᱦᱚᱲ, ᱠᱩᱲᱤ ᱦᱚᱲ ᱠᱚᱫᱚ ᱦᱟᱸᱜ ᱠᱩᱲᱤ ᱦᱚᱲ, ᱚᱱᱮ ᱚᱱᱠᱟ, ᱵᱟᱠᱷᱟᱡ ᱟᱭᱳ ᱦᱚᱲ, ᱵᱟᱠᱷᱟᱡ ᱵᱟᱵᱟ ᱦᱚᱲ, ᱚᱱᱠᱟ ᱦᱚᱸᱵᱚᱱ ᱢᱮᱛᱟ ᱠᱚ ᱠᱟᱱᱟ᱾ ᱢᱮᱱᱠᱷᱟᱱ ᱚᱱᱟ ᱢᱟᱵᱚᱱ ᱵᱩᱡᱷᱟᱹᱜ ᱜᱮᱭᱟ, ᱦᱤᱱᱫᱤ ᱛᱮᱠᱚ ᱞᱟᱹᱭᱮᱜᱼᱟ ᱯᱩᱨᱩᱥ, ᱢᱟᱱᱮ ᱵᱚᱱ ᱵᱩᱡᱷᱟᱹᱜ ᱠᱟᱱ ᱜᱮᱭᱟ ᱠᱚᱲᱟ ᱦᱚᱲ᱾ ᱦᱤᱱᱫᱤ ᱛᱮᱠᱚ ᱞᱟᱹᱭ ᱠᱮᱜᱼᱟ ᱢᱚᱦᱤᱞᱟ, ᱢᱟᱱᱮ ᱵᱚᱱ ᱵᱩᱡᱷᱟᱹᱜ ᱠᱟᱱ ᱜᱮᱭᱟ ᱟᱵᱚ ᱠᱩᱲᱤ ᱦᱚᱲᱟᱜ ᱠᱟᱛᱷᱟᱭ ᱞᱟᱹᱭᱮᱜᱼᱟᱭ᱾ ᱛᱚ ᱚᱱᱠᱟᱜᱮ ᱤᱝᱞᱤᱥ ᱛᱮ ᱚᱠᱟ ᱚᱱᱟ ᱠᱚᱠᱚ ᱞᱟᱹᱭ ᱠᱟᱜᱼᱟ ᱵᱷᱮᱜᱟᱨ ᱵᱷᱮᱜᱟᱨ, ᱟᱵᱚ ᱥᱟᱱᱛᱟᱲ ᱛᱮ ᱵᱷᱮᱜᱟᱨ ᱜᱮ ᱨᱮᱦᱚᱸ ᱚᱱᱟ ᱵᱚᱱ ᱵᱩᱡᱷᱟᱹᱜ ᱠᱟᱱ ᱜᱮᱭᱟ᱾ ᱢᱮᱱᱫᱚ ᱚᱱᱟ ᱫᱚ ᱥᱟᱭᱮᱱᱴᱤᱯᱷᱤᱠ ᱣᱮ ᱜᱮᱵᱚᱱ ᱢᱮᱛᱟᱜ ᱠᱟᱱᱟ᱾ ᱚᱱᱠᱟᱜᱮ ᱩᱱᱠᱤᱱᱟᱜ ᱡᱟᱦᱟᱸ ᱡᱩᱠᱛᱤ ᱢᱮᱱᱟᱜ ᱠᱟᱜᱼᱟ, ᱩᱱᱠᱤᱱ ᱠᱩᱲᱤ ᱦᱚᱯᱚᱱ ᱠᱤᱱ ᱞᱟᱹᱭᱮᱜᱼᱟ ᱡᱮ ᱟᱞᱮ ᱥᱮᱫ ᱫᱚ ᱜᱚᱜᱚ ᱡᱟᱦᱟᱸᱭ ᱞᱮ ᱢᱮᱛᱟ ᱠᱮᱭᱟ, ᱚᱞᱪᱤᱠᱤ ᱨᱮᱫᱚ ᱚᱱᱟ ᱫᱚ ᱟᱭᱳ ᱢᱮᱱᱛᱮ ᱚᱞ ᱟᱠᱟᱱᱟ, ᱟᱠᱚ ᱥᱮᱫ ᱫᱚ ᱟᱭᱳ ᱠᱚ ᱞᱟᱹᱭᱟ, ᱢᱮᱱᱠᱷᱟᱱ ᱟᱞᱮ ᱥᱮᱫ ᱫᱚ ᱜᱚᱜᱚ᱾ ᱚᱱᱮ ᱛᱚᱯᱮ ᱵᱩᱡᱷᱟᱹᱣ ᱫᱟᱲᱮᱭᱟᱜ ᱠᱟᱱ ᱜᱮ᱾ ᱛᱚᱵᱮ ᱢᱟ ᱥᱟᱭᱮᱱᱴᱤᱯᱷᱤᱠ ᱣᱮ ᱠᱟᱱᱟ, ᱟᱱᱥᱟᱭᱮᱱᱴᱤᱯᱷᱤᱠ ᱫᱚ ᱪᱤᱠᱟᱹᱛᱮ ᱦᱩᱭᱱᱟ? ᱡᱟᱦᱟᱸ ᱵᱟᱝ ᱯᱨᱩᱵᱷᱚᱜᱼᱟ, ᱡᱟᱦᱟᱸ ᱵᱟᱢ ᱵᱩᱡᱷᱟᱹᱣ ᱫᱟᱲᱮᱭᱟᱜ ᱠᱟᱱᱟ, ᱚᱱᱟ ᱨᱮᱱᱟᱜ ᱠᱷᱚᱡᱽ ᱛᱚᱞᱟᱥᱮᱢ ᱪᱷᱩᱴᱟᱹᱣ ᱠᱚᱜᱼᱟ, ᱛᱚᱵᱮ ᱫᱚ ᱟᱱᱥᱟᱭᱮᱱᱴᱤᱯᱷᱤᱠ᱾ ᱱᱚᱣᱟ ᱨᱮᱱᱟᱜ ᱫᱚ ᱯᱨᱩᱯᱷ ᱜᱮ ᱵᱟᱹᱱᱩᱜᱼᱟ, ᱵᱟᱝ ᱵᱩᱡᱷᱟᱹᱜ ᱠᱟᱱᱟ ᱪᱮᱫ ᱚᱞ ᱟᱠᱟᱱᱟ᱾ ᱟᱭᱳ ᱢᱟᱱᱮ ᱫᱚ ᱪᱮᱫ? ᱪᱮᱫ ᱫᱩᱱᱤᱭᱟᱹ ᱢᱟᱱᱮ ᱡᱷᱚᱛᱚ ᱦᱚᱲᱤᱧ ᱠᱩᱞᱤᱭᱮᱫ ᱠᱚᱣᱟ, ᱵᱟᱠᱚ ᱞᱟᱹᱭ ᱫᱟᱲᱮᱭᱟᱜ ᱠᱟᱱᱟ ᱚᱠᱚᱭ ᱦᱚᱸ᱾ ᱟᱭᱳ ᱢᱟᱱᱮ ᱫᱚ ᱪᱮᱫ? What is the meaning of ᱟᱭᱳ? ᱛᱚᱵᱮ ᱫᱚ ᱚᱱᱟ ᱫᱚᱵᱚᱱ ᱞᱟᱹᱭᱟ ᱟᱱᱥᱟᱭᱮᱱᱴᱤᱯᱷᱤᱠ᱾ ᱟᱭᱳ ᱢᱟᱱᱮ ᱢᱟ ᱜᱚᱜᱚ, ᱟᱯᱮ ᱢᱟᱯᱮ ᱵᱩᱡᱷᱟᱹᱣ ᱫᱟᱲᱮᱭᱟᱜ ᱠᱟᱱᱟ, ᱛᱚᱵᱮ ᱫᱚ ᱟᱱᱥᱟᱭᱮᱱᱴᱤᱯᱷᱤᱠ ᱫᱚ ᱪᱤᱠᱟᱹᱛᱮ ᱦᱩᱭᱱᱟ ᱵᱚᱭᱦᱟ ᱵᱩᱦᱤᱱ ᱠᱚ? ᱚᱱᱠᱟᱜᱮ ᱟᱞᱮ ᱡᱟᱦᱟᱸ ᱥᱚᱯᱳᱡᱽ ᱞᱮ ᱱᱚᱜᱼᱚᱭ ᱡᱟᱦᱟᱸ ᱠᱟᱛᱷᱟᱧ ᱞᱟᱹᱭᱮᱜᱼᱟ, ᱱᱚᱣᱟ ᱨᱮᱦᱚᱸ ᱦᱟᱸᱜ ᱟᱯᱮ ᱥᱮᱫ ᱨᱮᱱ ᱠᱚ ᱧᱮᱞ ᱜᱮᱭᱟ ᱵᱷᱤᱰᱤᱭᱳ ᱟᱨ ᱠᱚ ᱠᱚᱢᱮᱱᱴ ᱜᱮᱭᱟ᱾ ᱡᱩᱫᱤ ᱵᱟᱠᱚ ᱵᱩᱡᱷᱟᱹᱣ ᱫᱟᱲᱮᱭᱟᱜᱼᱟ ᱤᱧᱟᱹᱜ ᱨᱚᱲ, ᱪᱮᱫᱟᱜ ᱯᱮ ᱠᱚᱢᱮᱱᱴᱟ? ᱟᱯᱮ ᱢᱟ ᱵᱟᱯᱮ ᱵᱩᱡᱷᱟᱹᱣ ᱫᱟᱲᱮᱭᱟᱜᱼᱟ᱾ ᱟᱯᱮ ᱢᱟᱯᱮ ᱵᱷᱟᱹᱵᱤᱭᱟ, ᱪᱤᱞᱤ ᱪᱮᱫ ᱞᱮᱝᱜᱩᱭᱮᱡᱽ ᱛᱮ ᱛᱟᱨᱮ ᱨᱚᱲᱮᱫᱼᱟᱭ ᱱᱩᱭ ᱢᱟ, ᱟᱞᱮ ᱢᱟ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱚᱵᱮ ᱫᱚᱯᱮ ᱞᱟᱹᱭᱟ ᱟᱱᱥᱟᱭᱮᱱᱴᱤᱯᱷᱤᱠ᱾ ᱤᱧ ᱱᱤᱛᱚᱜ ᱤᱧ ᱞᱟᱹᱭᱟ, ᱤᱧ ᱫᱚ ᱚᱞᱪᱤᱠᱤ ᱞᱮᱝᱜᱩᱭᱮᱡᱽ ᱛᱤᱧ ᱨᱚᱲᱮᱫᱼᱟ᱾ ᱚᱞ ᱟᱠᱟᱱᱟ ᱚᱠᱟ ᱞᱮᱠᱟ, ᱵᱚᱦᱤ ᱨᱮ ᱚᱠᱟ ᱞᱮᱠᱟ ᱦᱮᱱᱟᱜᱼᱟ, ᱚᱱᱠᱟ ᱜᱤᱧ ᱨᱚᱲᱮᱫᱼᱟ᱾ ᱤᱧ ᱚᱱᱠᱟᱧ ᱞᱟᱹᱭᱟ᱾ ᱡᱟᱦᱟᱸᱭ ᱠᱚᱵᱚᱱ ᱵᱩᱡᱷᱟᱹᱣ ᱫᱟᱲᱮᱭᱟᱜ ᱠᱟᱱᱟ, ᱩᱱᱠᱩ ᱠᱚ ᱞᱟᱹᱭᱟ, "ᱦᱳᱭ, ᱱᱚᱣᱟ ᱫᱚ ᱚᱞᱪᱤᱠᱤ ᱠᱟᱱᱟ", ᱵᱩᱡᱷᱟᱹᱣ ᱠᱮᱜᱼᱟ ᱠᱚ᱾ ᱡᱟᱦᱟᱸᱭ ᱴᱳᱴᱟᱞ ᱵᱟᱠᱚ ᱵᱩᱡᱷᱟᱹᱣ ᱫᱟᱲᱮᱭᱟᱜ ᱠᱟᱱᱟ, "ᱪᱮᱫ ᱠᱚᱛᱟᱨᱮ ᱨᱚᱲᱮᱫᱼᱟᱭ, ᱟᱞᱮ ᱫᱚ ᱵᱟᱞᱮ ᱵᱩᱡᱷᱟᱹᱣ ᱫᱟᱲᱮᱭᱟᱜ ᱠᱟᱱᱟ", ᱛᱚᱵᱮ ᱫᱚ ᱚᱸᱰᱮ ᱫᱚ ᱟᱱᱥᱟᱭᱮᱱᱴᱤᱯᱷᱤᱠ ᱮᱢ ᱞᱟᱹᱭᱟ᱾ ᱟᱯᱮ ᱢᱟᱯᱮ ᱵᱩᱡᱷᱟᱹᱣ ᱫᱟᱲᱮᱭᱟᱜ ᱠᱟᱱᱟ ᱡᱚᱛᱚᱱᱟᱜ, ᱠᱚᱢᱮᱱᱴ ᱦᱚᱸᱯᱮ ᱠᱚᱢᱮᱱᱴᱮᱜᱼᱟ, ᱵᱩᱡᱷᱟᱹᱣ ᱫᱟᱲᱮᱭᱟᱜ ᱠᱟᱱᱟ ᱯᱮ᱾ ᱟᱪᱪᱷᱟ, ᱱᱚᱣᱟ ᱢᱤᱫᱴᱟᱝ ᱪᱟᱞᱟᱣᱮᱱᱟ, ᱟᱨ ᱢᱤᱫᱴᱟᱝ ᱦᱩᱭᱱᱟ ᱥᱮᱨᱮᱧ᱾ ᱥᱮᱨᱮᱧ ᱢᱤᱢᱤᱫᱴᱟᱝ ᱥᱮᱨᱮᱧ ᱜᱚᱴᱟ ᱫᱩᱱᱤᱭᱟᱹ ᱨᱮᱱ ᱦᱚᱲ ᱵᱚᱱ ᱟᱸᱡᱚᱢᱮᱜᱼᱟ, ᱜᱚᱴᱟ ᱫᱩᱱᱤᱭᱟᱹ ᱨᱮᱱ ᱦᱚᱲ᱾ ᱛᱚᱵᱮ ᱥᱮᱨᱮᱧ ᱵᱟᱝ ᱵᱚᱱ ᱵᱩᱡᱷᱟᱹᱣ ᱫᱟᱲᱮᱭᱟᱜ ᱠᱟᱱᱛᱮ? ᱵᱩᱡᱷᱟᱹᱣ ᱫᱟᱲᱮᱭᱟᱜ ᱠᱟᱱᱟ ᱵᱚᱱ, ᱚᱱᱟ ᱦᱚᱸ ᱚᱞᱪᱤᱠᱤ ᱞᱮᱝᱜᱩᱭᱮᱡᱽ ᱛᱮᱜᱮ ᱢᱮᱱᱟᱜᱼᱟ᱾ ᱚᱱᱟ ᱥᱮᱨᱮᱧ ᱜᱮ ᱡᱩᱫᱤ ᱤᱧᱤᱧ ᱚᱞᱟ, ᱚ, ᱚᱛ, ᱚᱜ, ᱚᱝ, ᱚᱞ, ᱚᱱᱟ ᱞᱮᱴᱚᱨ ᱛᱤᱧ ᱚᱞᱟ ᱡᱩᱫᱤ, ᱯᱩᱨᱟᱹ ᱮᱠᱡᱮᱠᱴ ᱚᱱᱠᱟ ᱜᱤᱧ ᱚᱞᱟ᱾ ᱟᱨ ᱚᱱᱠᱟ ᱜᱮᱠᱚ ᱥᱮᱨᱮᱧᱮᱜᱼᱟ᱾ ᱟᱨ ᱡᱩᱫᱤ ᱥᱮᱨᱮᱧᱚᱜ ᱠᱟᱱᱟ ᱚᱱᱠᱟ ᱜᱮ ᱚᱞ ᱦᱤᱥᱟᱹᱵ ᱛᱮ, ᱛᱚᱵᱮ ᱫᱚ ᱚᱱᱟ ᱢᱟ ᱵᱩᱡᱷᱟᱹᱜ ᱠᱟᱱᱟ, ᱛᱚᱵᱮ ᱫᱚ ᱟᱱᱥᱟᱭᱮᱱᱴᱤᱯᱷᱤᱠ ᱫᱚ ᱪᱤᱠᱟᱹᱛᱮ ᱦᱩᱭᱱᱟ? ᱥᱟᱭᱮᱱᱴᱤᱯᱷᱤᱠ ᱠᱟᱱᱟ, ᱥᱟᱭᱮᱱᱴᱤᱯᱷᱤᱠ ᱠᱟᱱᱟ᱾ ᱦᱚᱸ, ᱱᱚᱣᱟ ᱫᱚᱵᱚᱱ ᱞᱟᱹᱭ ᱫᱟᱲᱮᱭᱟᱜᱼᱟ, ᱟᱯᱮ ᱥᱮᱫ ᱫᱚ ᱠᱟᱹᱴᱤᱡ ᱵᱷᱮᱜᱟᱨ ᱠᱚ ᱞᱟᱹᱭᱟ, ᱠᱟᱹᱴᱤᱡ ᱵᱷᱮᱜᱟᱨ, ᱯᱷᱩᱞ ᱵᱷᱮᱜᱟᱨ ᱫᱚ ᱵᱟᱝᱟ, ᱠᱟᱹᱴᱤᱡ ᱵᱷᱮᱜᱟᱨ ᱠᱚ ᱞᱟᱹᱭᱟ᱾ ᱚᱠᱟ ᱮᱠᱡᱟᱢᱯᱚᱞ, ᱡᱟᱦᱟᱸ ᱞᱮᱠᱟ ᱟᱯᱮ ᱫᱚ ᱟᱭᱳ, ᱟᱞᱮ ᱫᱚ ᱜᱚᱜᱚ, ᱢᱤᱢᱤᱫᱴᱟᱝ ᱜᱮ, ᱡᱟᱹᱥᱛᱤ ᱫᱚ ᱵᱟᱝᱟ᱾ ᱚᱱᱠᱟ ᱜᱮ ᱛᱩᱯᱩᱱ ᱠᱚ, ᱟᱞᱮ ᱥᱮᱫ ᱚᱠᱟ ᱛᱩᱯᱩᱱ, ᱠᱤᱪᱷᱩ ᱜᱟᱱ ᱮᱨᱤᱭᱟ ᱫᱚ ᱰᱟᱹᱵᱽᱨᱟᱹ ᱠᱚ ᱢᱮᱛᱟᱜᱼᱟ, ᱠᱤᱪᱷᱩ ᱜᱟᱱ ᱫᱚ ᱩᱢ ᱠᱚ ᱢᱮᱛᱟᱜᱼᱟ᱾ ᱱᱚᱜᱼᱚ ᱱᱚᱝᱠᱟ ᱵᱩᱡᱷᱟᱹᱜ ᱠᱟᱱ ᱜᱮᱭᱟ ᱟᱵᱚᱣᱟᱜ ᱜᱮ, ᱢᱟᱱᱮ ᱡᱟᱦᱟᱸ ᱞᱮᱠᱟ ᱢᱤᱫᱴᱟᱝ ᱵᱟᱠᱚ ᱞᱟᱹᱭᱟ, ᱥᱮᱢ ᱴᱟᱭᱤᱯ ᱣᱟᱨᱰ ᱠᱟᱱᱟ ᱱᱚᱣᱟ ᱠᱚᱫᱚ᱾ ᱢᱟᱱᱮ ᱤᱧ ᱚᱠᱟ ᱟᱭᱳᱧ ᱞᱟᱹᱭᱟ, ᱟᱯᱮ ᱜᱚᱜᱚ, ᱟᱨᱦᱚᱸ ᱚᱠᱟ ᱥᱮᱫ ᱫᱚ ᱪᱤᱞᱤ ᱦᱟᱸᱜ ᱢᱟ ᱛᱟᱱᱟᱜ ᱠᱚ ᱞᱟᱹᱭᱟ, ᱠᱤ ᱡᱟᱦᱟᱱᱟᱜ ᱦᱤᱱᱫᱤ ᱠᱚᱛᱮ ᱢᱟ ᱢᱟ, ᱥᱟᱱᱛᱟᱲ ᱛᱮ ᱟᱨᱦᱚᱸ ᱪᱮᱫ ᱠᱚ ᱛᱟᱦᱮᱸ ᱠᱚᱜᱼᱟ, ᱚᱱᱟ ᱢᱟ ᱦᱟᱸᱜ ᱵᱟᱹᱧ ᱵᱟᱰᱟᱭᱟ᱾ ᱱᱚᱜᱼᱚ ᱱᱚᱝᱠᱟ ᱥᱚᱢᱟᱱ ᱜᱮᱭᱟ, ᱵᱩᱡᱷᱟᱹᱜ ᱠᱟᱱ ᱜᱮᱭᱟ, ᱟᱱᱥᱟᱭᱮᱱᱴᱤᱯᱷᱤᱠ ᱫᱚ ᱵᱟᱝ ᱠᱟᱱᱟ, ᱥᱟᱭᱮᱱᱴᱤᱯᱷᱤᱠ ᱵᱩᱡᱷᱟᱹᱜ ᱠᱟᱱᱟ ᱥᱮ ᱯᱨᱩᱵᱷᱚᱜ ᱠᱟᱱᱟ᱾ ᱱᱚᱣᱟ ᱢᱟ ᱵᱟᱝ ᱵᱩᱡᱷᱟᱹᱣ ᱠᱷᱚᱱ ᱚᱱᱟ ᱢᱤᱫᱴᱟᱝ ᱠᱷᱚᱡᱽ ᱛᱚᱞᱟᱥ ᱨᱮᱵᱚᱱ ᱛᱟᱦᱮᱸ ᱠᱚᱜᱼᱟ, ᱚᱱᱮ ᱚᱱᱟ ᱫᱚ ᱟᱱᱥᱟᱭᱮᱱᱴᱤᱯᱷᱤᱠ᱾ ᱚᱠᱟ ᱥᱟᱭᱮᱱᱥ ᱨᱤᱥᱟᱨᱪ ᱮᱫ ᱫᱚᱠᱚ, ᱛᱤᱱ ᱵᱷᱳᱨ ᱵᱟᱠᱚ ᱠᱷᱚᱡᱽ ᱛᱚᱞᱟᱥᱮᱜᱼᱟ ᱚᱱᱟ ᱨᱮᱱᱟᱜ ᱥᱚᱞᱩᱥᱚᱱ, ᱩᱱ ᱵᱷᱳᱨ ᱫᱚ ᱚᱱᱟ ᱫᱚ ᱟᱱᱥᱟᱭᱮᱱᱴᱤᱯᱷᱤᱠ ᱜᱮᱠᱚ ᱢᱮᱱᱮᱜᱼᱟ᱾ ᱛᱤᱥᱚᱜ ᱠᱚ ᱠᱷᱚᱡᱽ ᱛᱚᱞᱟᱥ ᱠᱮᱜᱼᱟ, ᱚᱦᱚ, ᱱᱚᱣᱟ ᱫᱚ ᱱᱚᱰᱮ ᱠᱷᱚᱡ ᱦᱮᱡ ᱟᱠᱟᱱᱟ, ᱛᱚᱵᱮ ᱩᱱ ᱦᱤᱞᱳᱜ ᱫᱚ ᱥᱟᱭᱮᱱᱴᱤᱯᱷᱤᱠ ᱣᱮ ᱛᱮ ᱩᱱᱠᱩ ᱫᱚᱠᱚ ᱯᱨᱩᱵᱷᱟ, ᱜᱚᱴᱟ ᱫᱩᱱᱤᱭᱟᱹ ᱨᱮᱱ ᱦᱚᱲ ᱠᱚ ᱞᱟᱹᱭ ᱟᱠᱚᱣᱟ ᱱᱚᱣᱟ ᱫᱚ ᱥᱟᱭᱮᱱᱥ ᱠᱟᱱᱟ ᱟᱨ ᱱᱚᱣᱟ ᱨᱮᱱᱟᱜ ᱯᱨᱩᱵᱷ ᱫᱚ ᱱᱚᱜᱼᱚᱭ ᱱᱚᱝᱠᱟ ᱯᱨᱩᱵᱷᱚᱜ ᱠᱟᱱᱟ᱾ ᱟᱨ ᱱᱚᱣᱟ ᱦᱚᱸ ᱚᱱᱠᱟ ᱜᱮ ᱯᱨᱩᱵᱷᱚᱜ ᱠᱟᱱᱟ, ᱟᱞᱮ ᱟᱭᱳ ᱟᱯᱮ ᱜᱚᱜᱚ, ᱵᱩᱡᱷᱟᱹᱜ ᱠᱟᱱ ᱜᱮᱭᱟ᱾ ᱚᱱᱟ ᱠᱷᱟᱹᱛᱤᱨ ᱟᱱᱥᱟᱭᱮᱱᱴᱤᱯᱷᱤᱠ ᱫᱚ ᱵᱟᱝ ᱠᱟᱱᱟ, ᱥᱟᱭᱮᱱᱴᱤᱯᱷᱤᱠ ᱠᱟᱱᱟ᱾ ᱠᱤᱪᱷᱩ ᱜᱟᱱ ᱣᱟᱨᱰ ᱦᱟᱱᱛᱮ ᱱᱟᱛᱮ ᱜᱮᱭᱟ, ᱚᱱᱟ ᱫᱚᱵᱚᱱ ᱯᱟᱹᱛᱭᱟᱹᱣ ᱫᱟᱲᱮᱭᱟᱜᱼᱟ, ᱢᱮᱱᱠᱷᱟᱱ ᱪᱮᱫᱚᱜ ᱨᱮᱫᱚ ᱮᱴᱠᱮᱴᱚᱬᱮ ᱫᱚ ᱵᱟᱹᱱᱩᱜᱼᱟ᱾ ᱚᱞᱪᱤᱠᱤ ᱨᱮ ᱟᱭᱳ ᱚᱞ ᱟᱠᱟᱱᱟ, ᱛᱚ ᱟᱭᱳ ᱜᱮᱵᱚᱱ ᱪᱮᱫᱚᱜᱼᱟ᱾ ᱴᱷᱤᱠ ᱜᱮᱭᱟ, ᱟᱯᱮ ᱯᱮ ᱦᱚᱦᱚᱭᱮᱜᱼᱟ ᱜᱚᱜᱚ, ᱴᱷᱤᱠ ᱜᱮᱭᱟ, ᱳᱠᱮ, it's okay, ᱮᱴᱠᱮᱴᱚᱬᱮ ᱫᱚ ᱵᱟᱹᱱᱩᱜᱼᱟ, ᱢᱮᱱᱠᱷᱟᱱ ᱚᱞ ᱟᱠᱟᱱᱟ ᱡᱟᱦᱟᱸ ᱟᱭᱳ, ᱚᱱᱟ ᱫᱚᱵᱚᱱ ᱪᱮᱫᱚᱜᱼᱟ᱾ ᱵᱟᱰᱟᱭ ᱠᱮᱜᱼᱟ ᱵᱚᱱ ᱚᱞᱪᱤᱠᱤ ᱛᱮᱫᱚ ᱟᱭᱳ ᱵᱚᱱ ᱢᱮᱛᱟ ᱠᱚᱣᱟ, ᱟᱭᱳ ᱦᱚᱸ ᱢᱟ ᱜᱮᱠᱚ ᱢᱮᱛᱟ ᱠᱚᱣᱟ, ᱚᱱᱟ ᱣᱟᱨᱰ ᱜᱮ ᱦᱟᱸᱜ᱾ ᱢᱮᱱᱠᱷᱟᱱ ᱟᱵᱚ ᱥᱮᱫ ᱫᱚ ᱜᱚᱜᱚ ᱵᱚᱱ ᱞᱟᱹᱭᱮᱜᱼᱟ᱾ ᱡᱟᱦᱟᱸ ᱞᱮᱠᱟ ᱤᱝᱞᱤᱥ ᱛᱮ, ᱤᱝᱞᱤᱥ ᱚᱞ ᱤᱱᱰᱤᱭᱟ, ᱚᱞ ᱣᱟᱨᱞᱰ ᱨᱮ ᱪᱟᱹᱞᱩᱜ ᱠᱟᱱᱟ ᱤᱝᱞᱤᱥ, ᱢᱮᱱᱠᱷᱟᱱ ᱪᱟᱭᱱᱤᱡᱽ, ᱪᱤᱱ ᱫᱤᱥᱚᱢ ᱵᱚᱱ ᱪᱟᱞᱟᱜᱼᱟ, ᱪᱟᱭᱱᱤᱡᱽ ᱛᱮᱠᱚ ᱨᱚᱯᱚᱲᱟ, ᱪᱟᱝ ᱪᱩᱝ ᱥᱤᱝ ᱪᱚᱝ ᱪᱟᱝ ᱪᱚᱝ, ᱚᱱᱮ ᱚᱱᱠᱟ ᱠᱚ ᱨᱚᱯᱚᱲᱟ᱾ ᱟᱪᱪᱷᱟ, ᱚᱱᱟ ᱢᱟᱱᱮ ᱫᱚ ᱪᱮᱫ ᱟᱠᱚ ᱥᱮᱫ ᱫᱚ ᱤᱝᱞᱤᱥ ᱵᱟᱝ ᱪᱟᱹᱞᱩᱜ ᱠᱟᱱᱟ? ᱤᱝᱞᱤᱥ ᱪᱟᱹᱞᱩᱜ ᱠᱟᱱ ᱜᱮᱭᱟ, ᱢᱮᱱᱠᱷᱟᱱ ᱟᱠᱚᱣᱟᱜ ᱞᱳᱠᱟᱞ ᱞᱮᱝᱜᱩᱭᱮᱡᱽ ᱠᱟᱱᱟ ᱚᱱᱟ ᱫᱚ᱾ ᱚᱱᱠᱟᱜᱮ ᱦᱤᱱᱫᱤ ᱦᱚᱸ, ᱦᱤᱱᱫᱤ ᱦᱚᱸ ᱡᱟᱦᱟᱸ ᱚᱞ ᱟᱠᱟᱱᱟ ᱚᱱᱠᱟ ᱫᱚ ᱚᱠᱚᱭ ᱦᱚᱸ ᱵᱟᱠᱚ ᱨᱚᱲᱮᱜᱼᱟ᱾ ᱚᱠᱚᱭ ᱫᱩᱱᱤᱭᱟᱹ ᱨᱮᱱ ᱦᱚᱲ, ᱢᱟᱱᱮ ᱤᱱᱰᱤᱭᱟ ᱵᱷᱤᱛᱤᱨ ᱨᱮᱱ ᱦᱚᱲ ᱚᱱᱠᱟ ᱮᱠᱡᱟᱠᱴ ᱚᱱᱠᱟ ᱫᱚ ᱵᱟᱠᱚ ᱨᱚᱲᱮᱜᱼᱟ, ᱦᱟᱱᱛᱮ ᱱᱟᱛᱮ ᱠᱟᱹᱴᱤᱡ ᱠᱚ ᱨᱚᱲᱮᱫ ᱜᱮᱭᱟ᱾ ᱮᱱᱛᱮ ᱨᱮᱦᱚᱸ ᱛᱚ ᱦᱤᱱᱫᱤ ᱢᱟ ᱴᱷᱤᱠ ᱜᱮᱭᱟ ᱥᱮ, ᱦᱤᱱᱫᱤ ᱵᱟᱠᱚ ᱵᱤᱨᱳᱫᱮᱜᱼᱟ ᱛᱚ, ᱡᱮ ᱱᱚᱣᱟ ᱫᱚ ᱟᱱᱥᱟᱭᱮᱱᱴᱤᱯᱷᱤᱠ ᱜᱮᱭᱟ, ᱟᱯᱮ ᱥᱮᱫ ᱫᱚ ᱵᱷᱮᱜᱟᱨ ᱚᱞ ᱟᱠᱟᱱᱟ, ᱟᱞᱮ ᱥᱮᱫ ᱫᱚ ᱨᱚᱲᱮᱜᱼᱟ ᱞᱮ ᱵᱷᱮᱜᱟᱨ᱾ ᱚᱱᱠᱟᱜᱮ ᱩᱲᱤᱭᱟᱹ ᱦᱚᱸ, ᱦᱤᱱᱫᱤ ᱦᱚᱸ, ᱵᱟᱝᱞᱟ ᱦᱚᱸ, ᱥᱟᱱᱛᱟᱲ ᱦᱚᱸ ᱚᱞ ᱱᱚᱝᱠᱟ ᱦᱮᱱᱟᱜᱼᱟ, ᱚᱱᱟ ᱨᱮᱫᱚ ᱵᱩᱦᱤ ᱨᱮᱵᱚᱱ ᱯᱟᱲᱦᱟᱣᱟ, ᱢᱮᱱᱠᱷᱟᱱ ᱨᱚᱲ, ᱴᱚᱠᱤᱝ ᱥᱴᱟᱭᱤᱞ ᱫᱚ ᱟᱯᱩᱱ ᱠᱟ ᱥᱴᱟᱭᱤᱞ, ᱤᱧ ᱚᱠᱟ ᱞᱮᱠᱟᱧ ᱨᱚᱲᱟ, ᱟᱯᱮ ᱥᱮᱫ ᱨᱮ ᱵᱷᱮᱜᱟᱨ ᱠᱚ ᱨᱚᱲᱟ, ᱟᱞᱮ ᱥᱮᱫ ᱨᱮ ᱵᱷᱮᱜᱟᱨ ᱠᱚ ᱨᱚᱲᱟ, ᱚᱱᱟ ᱫᱚ ᱵᱟᱝ ᱥᱚᱢᱟᱱᱚᱜ ᱨᱮᱦᱚᱸ ᱴᱷᱤᱠ ᱜᱮᱭᱟ᱾ ᱩᱲᱤᱥᱥᱟ ᱨᱮᱱᱟᱜ ᱠᱟᱛᱷᱟᱧ ᱞᱟᱹᱭᱟ, ᱩᱲᱤᱥᱥᱟ ᱨᱮ ᱰᱷᱮᱨ ᱰᱷᱮᱨ ᱞᱮᱝᱜᱩᱭᱮᱡᱽ ᱦᱮᱱᱟᱜᱼᱟ, ᱞᱮᱠᱷᱟ ᱛᱮ ᱵᱟᱢ ᱪᱟᱵᱟ ᱫᱟᱲᱮᱭᱟᱜᱼᱟ, ᱱᱟᱣᱟ ᱱᱟᱣᱟ ᱞᱮᱝᱜᱩᱭᱮᱡᱽ᱾ ᱟᱹᱫᱤᱵᱟᱹᱥᱤ ᱦᱚᱲᱟᱜ ᱜᱮ ᱟᱹᱰᱤ ᱜᱟᱱ ᱞᱮᱝᱜᱩᱭᱮᱡᱽ ᱦᱮᱱᱟᱜᱼᱟ, ᱟᱨᱦᱚᱸ ᱩᱲᱤᱭᱟᱹ ᱦᱚᱲᱟᱜ ᱦᱚᱸ ᱟᱹᱰᱤ ᱜᱟᱱ ᱞᱮᱝᱜᱩᱭᱮᱡᱽ ᱦᱮᱱᱟᱜᱼᱟ᱾ ᱩᱲᱤᱭᱟᱹ ᱵᱷᱤᱛᱤᱨ ᱨᱮᱦᱚᱸ ᱟᱹᱰᱤ ᱵᱷᱮᱜᱟᱨ ᱵᱷᱮᱜᱟᱨ ᱠᱚ ᱢᱮᱱᱟᱜ ᱠᱚᱣᱟ᱾ ᱥᱚᱢᱵᱚᱞᱯᱩᱨ ᱥᱮᱫ ᱨᱮᱫᱚ ᱥᱚᱢᱵᱚᱞᱯᱩᱨᱤ ᱞᱮᱝᱜᱩᱭᱮᱡᱽ ᱪᱟᱹᱞᱩᱜᱼᱟ, ᱢᱮᱱᱠᱷᱟᱱ ᱯᱟᱲᱦᱟᱣ ᱡᱚᱠᱷᱟᱜ ᱫᱚ ᱩᱲᱤᱭᱟᱹ ᱛᱮᱜᱮ ᱠᱚ ᱯᱟᱲᱦᱟᱜ ᱠᱟᱱᱟ ᱵᱩᱦᱤ ᱠᱚᱫᱚ᱾ ᱟᱠᱚ ᱨᱚᱲ ᱡᱚᱠᱷᱟᱜ ᱫᱚ ᱥᱚᱢᱵᱚᱞᱯᱩᱨᱤ ᱛᱮᱠᱚ ᱨᱚᱲᱮᱜᱼᱟ᱾ ᱛᱚ ᱚᱱᱠᱟ ᱜᱮ ᱯᱟᱲᱦᱟᱣ ᱡᱚᱠᱷᱟᱜ ᱫᱚ ᱪᱤᱠᱤ ᱛᱮᱵᱚᱱ ᱯᱟᱲᱦᱟᱜ, ᱨᱚᱲ ᱫᱚ ᱟᱵᱚ ᱡᱟᱦᱟᱸ ᱞᱮᱠᱟ ᱵᱚᱱ ᱨᱚᱲᱮᱜᱼᱟ ᱚᱲᱟᱜ ᱠᱚᱨᱮ ᱚᱱᱠᱟ ᱜᱮᱵᱚᱱ ᱨᱚᱲᱟ, ᱚᱥᱩᱵᱤᱫᱷᱟ ᱵᱟᱹᱱᱩᱜᱼᱟ᱾ ᱚᱱᱟ ᱫᱚ ᱯᱟᱲᱦᱟᱣ, ᱚᱱᱟ ᱫᱚ ᱢᱤᱫᱴᱟᱝ ᱵᱩᱦᱤ ᱠᱟᱱ ᱛᱟᱵᱚᱱᱟ, ᱯᱩᱛᱷᱤ ᱠᱟᱱᱟ᱾ ᱛᱚ ᱚᱱᱟ ᱫᱚᱵᱚᱱ ᱯᱟᱲᱦᱟᱣᱟ, ᱢᱮᱱᱠᱷᱟᱱ ᱨᱚᱲ ᱫᱚ ᱟᱵᱚ ᱥᱴᱟᱭᱤᱞ ᱛᱮᱵᱚᱱ ᱨᱚᱲ ᱫᱟᱲᱮᱭᱟᱜᱼᱟ, ᱮᱴᱠᱮᱴᱚᱬᱮ ᱵᱟᱹᱱᱩᱜᱼᱟ᱾ ᱟᱨ ᱚᱱᱟ ᱚᱞ ᱦᱤᱥᱟᱹᱵ ᱛᱮ ᱡᱩᱫᱤ ᱵᱚᱱ ᱨᱚᱲᱟ, ᱚᱱᱟ ᱢᱟ ᱛᱟᱹᱦᱩᱸ ᱵᱷᱟᱹᱜᱤᱜᱼᱟ᱾ ᱡᱟᱦᱟᱸ ᱨᱮ ᱵᱷᱟᱥᱚᱱ ᱠᱚ, ᱥᱯᱤᱪ ᱠᱚ ᱦᱩᱭᱩᱜ ᱠᱟᱱᱟ, ᱠᱤ ᱡᱟᱦᱟᱱᱟᱜ ᱢᱤᱫᱴᱟᱝ ᱵᱟᱨ ᱯᱮ ᱯᱚᱫ ᱨᱚᱲ ᱥᱟᱱᱟᱭᱮᱫ ᱵᱚᱱᱟ, ᱢᱟᱭᱠᱨᱳᱯᱷᱳᱱ ᱟᱵᱚ ᱴᱷᱮᱱ ᱢᱮᱱᱟᱜᱼᱟ, ᱚᱱᱟ ᱵᱩᱦᱤ ᱨᱮ ᱡᱟᱦᱟᱸ ᱞᱮᱠᱟ ᱵᱚᱱ ᱯᱟᱲᱦᱟᱣ ᱠᱚᱜᱼᱟ, ᱚᱱᱠᱟ ᱵᱚᱱ ᱨᱚᱲ ᱞᱮᱠᱷᱟᱱ ᱦᱚᱸ ᱵᱩᱡᱷᱟᱹᱜ ᱜᱮᱭᱟ, ᱡᱚᱛᱚ ᱦᱚᱲ ᱜᱮᱠᱚ ᱵᱩᱡᱷᱟᱹᱣ ᱫᱟᱲᱮᱭᱟᱜᱼᱟ, ᱚᱱᱟ ᱦᱚᱸ ᱴᱷᱤᱠ ᱜᱮᱭᱟ᱾ ᱟᱨ ᱡᱩᱫᱤ ᱚᱱᱠᱟ ᱵᱟᱵᱚᱱ ᱨᱚᱲᱮᱫᱼᱟ, ᱟᱵᱚᱣᱟᱜ ᱥᱴᱟᱭᱤᱞ ᱛᱮᱵᱚᱱ ᱨᱚᱲᱮᱫᱼᱟ, ᱟᱵᱚ ᱨᱤᱡᱤᱱᱟᱞ ᱞᱮᱝᱜᱩᱭᱮᱡᱽ ᱛᱮ, ᱟᱵᱚᱣᱟᱜ ᱥᱴᱟᱭᱤᱞ ᱟᱹᱛᱩ ᱠᱚᱨᱮ ᱡᱟᱦᱟᱸ ᱞᱮᱠᱟ ᱵᱚᱱ ᱨᱚᱲ, ᱚᱱᱟ ᱦᱚᱸ ᱵᱮᱥ ᱜᱮᱭᱟ, ᱮᱴᱠᱮᱴᱚᱬᱮ ᱫᱚ ᱵᱟᱹᱱᱩᱜᱼᱟ᱾ ᱛᱚ ᱚᱱᱠᱟ ᱠᱟᱛᱷᱟ, ᱟᱵᱚ ᱡᱮ ᱨᱚᱲ ᱚᱠᱟ ᱚᱞ ᱟᱠᱟᱱᱟ ᱚᱱᱠᱟ ᱜᱮᱵᱚᱱ ᱨᱚᱲᱟ, ᱚᱱᱠᱟ ᱫᱚ ᱜᱮᱨᱮᱱᱴᱤ ᱫᱚ ᱵᱟᱹᱱᱩᱜ ᱠᱟᱜᱼᱟ᱾ ᱚᱞ ᱫᱚ ᱚᱞ ᱡᱟᱭᱜᱟ ᱨᱮ, ᱨᱚᱲ ᱦᱚᱸ ᱨᱚᱲ ᱡᱟᱭᱜᱟ ᱨᱮ, ᱨᱚᱲ ᱫᱚ ᱠᱟᱹᱴᱤᱡ ᱦᱟᱱᱛᱮ ᱱᱟᱛᱮᱜ ᱜᱮᱭᱟ, ᱮᱠᱡᱟᱠᱴ ᱫᱚ ᱚᱱᱠᱟ ᱫᱚ ᱵᱟᱝ᱾ ᱵᱟᱠᱚ ᱞᱟᱹᱭᱟ, ᱜᱨᱟᱢᱟᱴᱤᱠᱟᱞ ᱢᱤᱥᱴᱮᱠ ᱡᱟᱦᱟᱸ ᱵᱟᱠᱚ ᱞᱟᱹᱭᱟ, ᱚᱱᱮ ᱚᱱᱠᱟ ᱜᱮᱵᱚᱱ ᱵᱷᱟᱹᱵᱤᱭᱟ᱾ ᱦᱩᱭ ᱫᱟᱲᱮᱭᱟᱜᱼᱟ ᱟᱵᱚᱣᱟᱜ ᱨᱚᱲ ᱨᱮ ᱜᱨᱟᱢᱟᱴᱤᱠᱟᱞ ᱢᱤᱥᱴᱮᱠ ᱦᱮᱱᱟᱜᱼᱟ, ᱠᱤᱱᱛᱩ ᱨᱚᱲ ᱢᱟ ᱨᱚᱲ ᱠᱟᱱ ᱜᱮᱭᱟ, ᱚᱞ ᱡᱚᱠᱷᱟᱜ ᱫᱚ ᱜᱨᱟᱢᱟᱨ ᱮᱢ ᱠᱟᱛᱮᱫ ᱵᱚᱱ ᱚᱞᱟ᱾ ᱤᱝᱞᱤᱥ ᱛᱮ ᱡᱟᱦᱟᱸ ᱞᱮᱠᱟ, ᱱᱚᱝᱠᱟ ᱜᱤᱧ ᱞᱟᱹᱭ ᱫᱟᱲᱮᱭᱟᱜᱼᱟ, ᱡᱟᱦᱟᱸᱭ ᱜᱤᱧ ᱠᱩᱞᱤ ᱫᱟᱲᱮᱭᱟᱜᱼᱟ, "ᱦᱮ ᱭᱩ, ᱞᱤᱥᱮᱱ", ᱚᱱᱠᱟ ᱰᱟᱭᱨᱮᱠᱴ ᱤᱧ ᱞᱟᱹᱭ ᱠᱮᱜᱼᱟ, ᱩᱱᱤ ᱟᱸᱡᱚᱢ ᱫᱟᱲᱮᱭᱟᱜᱼᱟ, ᱩᱱᱤ ᱴᱷᱤᱠᱟᱹᱭᱟᱭ ᱡᱮ ᱱᱩᱭ ᱫᱚ ᱦᱩᱣᱟᱹᱧ ᱠᱟᱱᱟᱭ, ᱪᱮᱫ ᱛᱟᱨᱮ ᱢᱤᱛᱟᱹᱧ ᱞᱟᱹᱜᱤᱫ, "ᱦᱮ ᱭᱩ, ᱞᱤᱥᱮᱱ", ᱚᱱᱠᱟᱧ ᱜᱨᱟᱢᱟᱨ ᱯᱷᱨᱟᱢᱟᱨ ᱪᱮᱫ ᱦᱚᱸ ᱵᱟᱹᱧ ᱞᱟᱜᱟᱣ ᱞᱮᱜᱼᱟ᱾ ᱛᱟᱨ ᱢᱟᱱᱮ ᱪᱮᱫ, ᱤᱧ ᱩᱱᱤᱧ ᱦᱚᱦᱚᱣᱟᱫᱮ ᱫᱚ ᱩᱱᱤ ᱵᱟᱭ ᱴᱷᱤᱠᱟᱹ ᱞᱮᱫ ᱛᱮ, ᱩᱱᱤ ᱵᱩᱡᱷᱟᱹᱣ ᱧᱟᱢ ᱠᱮᱜᱼᱟᱭ᱾ ᱢᱮᱱᱠᱷᱟᱱ "ᱦᱮ ᱭᱩ, ᱞᱤᱥᱮᱱ" ᱚᱱᱠᱟ ᱡᱩᱫᱤ ᱤᱧᱤᱧ ᱚᱞᱟ, ᱚᱞ ᱡᱚᱠᱷᱟ, ᱛᱤᱱ ᱡᱚᱠᱷᱟ ᱮᱠᱡᱟᱢ ᱤᱧ ᱮᱢᱟ, ᱚᱱᱟ ᱫᱚ ᱵᱷᱩᱞᱩᱜᱼᱟ᱾ ᱮᱠᱡᱟᱢ ᱨᱮ ᱚᱞ ᱡᱚᱠᱷᱟ ᱫᱚ ᱚᱸᱰᱮ ᱜᱨᱟᱢᱟᱨ ᱮᱢ ᱦᱩᱭᱩᱜᱼᱟ, ᱤᱡ, ᱮᱢ, ᱟᱨ ᱡᱟᱦᱟᱸ ᱠᱚᱜᱮ, ᱡᱟᱦᱟᱸ ᱛᱤᱱᱟᱹᱜ ᱜᱮ ᱜᱨᱟᱢᱟᱴᱤᱠᱟᱞ ᱣᱟᱨᱰ ᱢᱮᱱᱟᱜᱼᱟ, ᱚᱱᱟ ᱠᱚ ᱚᱸᱰᱮ ᱵᱟᱹᱭᱥᱟᱹᱣ ᱦᱩᱭᱩᱜᱼᱟ, ᱮᱸᱰᱮᱭᱮᱱᱟ ᱜᱨᱟᱢᱟᱨ ᱴᱷᱤᱠ ᱵᱩᱡᱷᱟᱹᱜᱼᱟ ᱟᱨ ᱮᱸᱰᱮᱭᱮᱱᱟ ᱢᱟᱨᱠ ᱧᱟᱢᱚᱜᱼᱟ᱾ ᱢᱮᱱᱠᱷᱟᱱ ᱨᱚᱲ ᱵᱟᱠᱷᱨᱟ ᱫᱚ ᱚᱱᱟ ᱠᱚᱫᱚ ᱵᱟᱫᱽᱫᱷᱚ ᱫᱚ ᱵᱟᱝ ᱠᱟᱱᱟ᱾ ᱮᱠᱡᱟᱠᱴ ᱚᱱᱠᱟ ᱜᱮ ᱟᱵᱚ ᱡᱟᱦᱟᱸ ᱵᱚᱱ ᱚᱞᱮᱜᱼᱟ, ᱚᱞ ᱫᱚ ᱚᱞ ᱡᱟᱭᱜᱟ ᱨᱮ, ᱚᱞ ᱡᱚᱠᱷᱟᱜ ᱫᱚ ᱚᱞ ᱞᱮᱠᱟ ᱵᱚᱱ ᱚᱞᱚᱜᱼᱟ, ᱜᱨᱟᱢᱟᱴᱤᱠᱟᱞ ᱣᱟᱨᱰ ᱞᱟᱜᱟᱣ ᱠᱟᱛᱮᱫ ᱵᱚᱱ ᱚᱞᱚᱜᱼᱟ᱾ ᱨᱚᱲ ᱡᱚᱠᱷᱟᱜ ᱫᱚ ᱟᱵᱚ ᱟᱵᱚ ᱥᱴᱟᱭᱤᱞ ᱛᱮᱵᱚᱱ ᱨᱚᱲᱟ, ᱮᱴᱠᱮᱴᱚᱬᱮ ᱫᱚ ᱵᱟᱹᱱᱩᱜᱼᱟ᱾ ᱚᱱᱟ ᱢᱮᱱᱛᱮ ᱢᱤᱫᱴᱟᱝ ᱵᱟᱨᱭᱟ ᱣᱟᱨᱰ ᱛᱤᱱᱟᱹᱜ ᱜᱟᱱ ᱵᱟᱭ ᱢᱮᱪᱚᱜ ᱠᱟᱱᱟ, ᱚᱱᱟ ᱢᱮᱱᱛᱮ ᱟᱱᱥᱟᱭᱮᱱᱴᱤᱯᱷᱤᱠ ᱣᱟᱨᱰ, ᱟᱱᱥᱟᱭᱮᱱᱴᱤᱯᱷᱤᱠ ᱣᱮ, ᱚᱱᱟ ᱫᱚ ᱵᱷᱩᱞ ᱠᱟᱛᱷᱟ ᱠᱟᱱᱟ᱾ ᱚᱱᱮ ᱡᱟᱦᱟᱸ ᱯᱩᱭᱞᱩ ᱨᱤᱧ ᱞᱟᱹᱭ ᱠᱮᱜᱼᱟ, ᱯᱨᱩᱯᱷ ᱠᱮᱜ ᱟᱹᱧ, ᱡᱩᱫᱤᱢ ᱵᱩᱡᱷᱟᱹᱣ ᱫᱟᱲᱮᱭᱟᱜ ᱠᱟᱱᱟ ᱪᱮᱫ ᱠᱚ ᱨᱚᱲᱮᱜᱼᱟ, ᱪᱮᱫ ᱚᱞ ᱟᱠᱟᱱᱟ, ᱡᱩᱫᱤᱢ ᱵᱩᱡᱷᱟᱹᱣ ᱫᱟᱲᱮᱭᱟᱜ ᱠᱟᱱᱟ, ᱚᱱᱟ ᱢᱟᱱᱮ ᱫᱚ ᱱᱚᱣᱟ, ᱛᱚᱵᱮ ᱫᱚ ᱟᱱᱥᱟᱭᱮᱱᱴᱤᱯᱷᱤᱠ ᱫᱚ ᱠᱚᱥᱢᱤᱱ ᱠᱟᱲᱮ ᱵᱟᱝ᱾ ᱟᱱᱥᱟᱭᱮᱱᱴᱤᱯᱷᱤᱠ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ, ᱥᱟᱭᱮᱱᱴᱤᱯᱷᱤᱠ᱾ ᱚᱱᱟ ᱠᱷᱟᱹᱛᱤᱨ ᱜᱮᱛᱚᱢ ᱵᱩᱡᱷᱟᱹᱣ ᱠᱮᱜᱼᱟ, ᱟᱨ ᱵᱟᱠᱷᱟᱡ ᱫᱚ ᱵᱟᱢ ᱵᱩᱡᱷᱟᱹᱣ ᱫᱟᱲᱮᱭᱟᱜ ᱠᱮᱭᱟ᱾ ᱠᱟᱛᱷᱟ ᱫᱚ ᱱᱮᱜᱼᱮ ᱱᱤᱭᱟᱹ ᱜᱮ᱾ ᱟᱥᱟᱭᱟᱹᱧ ᱱᱚᱣᱟ ᱵᱷᱤᱰᱤᱭᱳ ᱧᱮᱞ ᱠᱟᱛᱮᱫ ᱦᱟᱸᱜ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱞᱟᱹᱭ ᱥᱟᱱᱟᱧ ᱠᱟᱱ ᱛᱟᱦᱮᱸᱜᱼᱟ᱾ ᱟᱨ ᱱᱤᱭᱟᱹ ᱛᱟᱭᱚᱢ ᱫᱚ ᱦᱟᱸᱜ ᱟᱞᱚᱯᱮ ᱞᱟᱹᱭᱟ ᱚᱱᱟ ᱟᱱᱥᱟᱭᱮᱱᱴᱤᱯᱷᱤᱠ ᱣᱟᱨᱰ ᱫᱚ, ᱪᱮᱫᱟᱜ ᱥᱮ ᱥᱟᱭᱮᱱᱴᱤᱯᱷᱤᱠ ᱠᱟᱱ ᱠᱷᱟᱹᱛᱤᱨ ᱯᱮ ᱵᱩᱡᱷᱟᱹᱣ ᱫᱟᱲᱮᱭᱟᱜ ᱠᱟᱱᱟ᱾ ᱟᱱᱥᱟᱭᱮᱱᱴᱤᱯᱷᱤᱠ ᱫᱚ ᱵᱟᱝ ᱠᱚ ᱵᱩᱡᱷᱟᱹᱣ ᱫᱟᱲᱮᱭᱟᱜᱼᱟ᱾ ᱠᱷᱚᱡᱽ ᱛᱚᱞᱟᱥ ᱨᱮ, ᱨᱤᱥᱟᱨᱪ ᱨᱮᱜᱮᱢ ᱛᱟᱦᱮᱱᱟ, ᱚᱱᱟ ᱢᱟᱱᱮ ᱫᱚ ᱪᱮᱫ? ᱛᱚᱵᱮ ᱫᱚ ᱟᱱᱥᱟᱭᱮᱱᱴᱤᱯᱷᱤᱠ ᱮᱢ ᱞᱟᱹᱭ ᱠᱮᱭᱟ᱾ ᱦᱟᱸᱰᱮ ᱱᱟᱰᱮ ᱣᱟᱨᱰ ᱯᱮ ᱞᱟᱴᱷᱟ ᱠᱟᱜ ᱠᱟᱱᱟ, ᱚᱱᱠᱟ ᱫᱚ ᱴᱷᱤᱠ ᱵᱟᱭ ᱵᱩᱡᱷᱟᱹᱜ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾